ᱦᱟᱴᱟ, ᱢᱟᱥᱮ ᱨᱟᱹᱜᱤᱜ ᱢᱮ, ᱪᱮᱫ ᱞᱮᱠᱟᱢ ᱨᱟᱹᱜᱤ ᱫᱟᱲᱮᱭᱟᱜᱼᱟ ᱢᱟᱥᱮ? ᱚᱱᱠᱟ ᱨᱟᱹᱜᱤᱢ ᱵᱟᱲᱟᱭᱟ? ᱢᱟᱥᱮ ᱟᱨᱚ ᱨᱟᱹᱜᱤᱜ ᱢᱮᱥᱮ, ᱟᱨᱚ ᱨᱟᱹᱜᱤᱜ ᱢᱮ᱾ ᱥᱟᱱᱟᱢ ᱠᱚᱜᱮ ᱡᱚᱦᱟᱨ ᱜᱮ᱾ ᱛᱚ ᱡᱚᱛᱚ ᱠᱚᱜᱮ ᱥᱟᱹᱜᱩᱱ ᱥᱮᱛᱟᱜ᱾ ᱛᱚ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱟᱨ ᱱᱤᱛᱚᱜ ᱚᱠᱛᱚ ᱞᱟᱹᱭ ᱞᱮᱠᱷᱟᱱ ᱥᱮᱛᱟᱜ ᱨᱮᱱᱟᱜ 7 ᱵᱟᱡᱮ ᱦᱩᱭᱩᱜ ᱠᱟᱱᱟ᱾ ᱟᱨ ᱱᱤᱛᱚᱜ ᱤᱧ ᱢᱤᱱᱟᱹᱧᱟ ᱵᱟᱲᱜᱮ ᱥᱮᱫ ᱨᱮ᱾ ᱦᱳᱭ᱾ ᱦᱳᱭ᱾ ᱦᱟᱭ, ᱦᱟᱭ᱾ ᱦᱟᱭ ᱢᱮ, ᱦᱟᱭ ᱢᱮ, ᱦᱟᱭ ᱢᱮ᱾ ᱵᱟᱭ ᱢᱮ, ᱦᱟᱭ ᱢᱮ ᱥᱮ᱾ ᱵᱟᱭ᱾ ᱠᱷᱮᱞ ᱠᱟᱱᱟᱭ ᱟᱹᱰᱤ ᱡᱳᱨ᱾ ᱦᱩᱭ, ᱦᱩᱭ᱾ ᱚᱸᱰᱮ ᱡᱩᱨᱩᱜ ᱦᱩᱭᱩᱜ ᱞᱟᱹᱜᱤᱫ, ᱦᱟᱯᱮ ᱥᱮᱸᱜᱮᱞ ᱤᱧ ᱡᱩᱞ ᱞᱟᱹᱜᱤᱫ ᱱᱚᱣᱟ ᱢᱟᱫ ᱯᱟᱞᱦᱟ ᱛᱮ᱾ ᱡᱩᱞ ᱱᱟ ᱵᱮᱴᱟ, ᱡᱩᱞ ᱱᱟ, ᱡᱩᱞ ᱱᱟ᱾ ᱵᱮᱴᱟ, ᱡᱩᱨᱩᱜ ᱢᱮ ᱱᱚᱰᱮ, ᱡᱩᱨᱩᱜ, ᱡᱩᱨᱩᱜ ᱢᱮ᱾ ᱱᱚᱝᱠᱟ ᱢᱮ, ᱱᱚᱝᱠᱟ᱾ ᱢᱟ, ᱱᱚᱝᱠᱟ ᱡᱩᱨᱩᱜ ᱢᱮ, ᱱᱚᱝᱠᱟ᱾ ᱟᱭᱩ, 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 ᱨᱟᱵᱟᱝ ᱠᱟᱱᱟ, ᱨᱟᱵᱟᱝ ᱠᱟᱱᱟ᱾ ᱛᱚ, ᱥᱮᱛᱟᱜ ᱥᱮᱛᱟᱜ ᱤᱱᱠᱟᱹ ᱨᱟᱵᱟᱝ ᱧᱚᱜ ᱵᱩᱡᱷᱟᱹᱜ ᱠᱟᱱ ᱜᱮᱭᱟ᱾ ᱟᱫᱚ ᱱᱚᱛᱮ ᱨᱮ ᱢᱟᱫ ᱯᱟᱞᱦᱟ ᱠᱚ ᱧᱩᱨ ᱟᱠᱟᱱ ᱛᱟᱦᱮᱱᱟ ᱟᱹᱰᱤ ᱡᱳᱨ᱾ ᱱᱚᱛᱮ ᱨᱮᱢᱟ ᱟᱞᱮᱭᱟᱜ ᱢᱟ ᱵᱟᱲᱜᱮ ᱥᱮᱱ ᱢᱟ ᱢᱟᱫ ᱫᱟᱨᱮ ᱟᱹᱰᱤ ᱡᱳᱨ ᱢᱮᱱᱟᱜᱼᱟ᱾ ᱟᱫᱚ ᱞᱟᱹᱭ ᱪᱚᱞᱚ ᱱᱚᱛᱮ ᱢᱟᱫ ᱯᱟᱞᱦᱟ, ᱱᱚᱛᱮ ᱥᱟᱯᱷᱟ ᱦᱚᱸ ᱥᱟᱯᱷᱟᱜᱼᱟ, ᱤᱱᱟᱹᱠᱷᱟᱱ ᱱᱚᱛᱮ ᱢᱟᱫ ᱠᱚ, ᱯᱟᱞᱦᱟ ᱠᱚ ᱧᱩᱨ ᱟᱠᱟᱱᱟ ᱟᱹᱰᱤ ᱡᱳᱨ᱾ ᱟᱫᱚ ᱱᱚᱛᱮ ᱤᱱᱟᱹᱠᱷᱟᱱ ᱥᱟᱯᱷᱟ ᱦᱚᱸ ᱥᱟᱯᱷᱟᱜᱼᱟ ᱟᱨ ᱱᱚᱣᱟ ᱡᱩᱨᱩᱜ ᱦᱚᱸᱞᱮ ᱡᱩᱨᱩᱜᱼᱟ, ᱟᱞᱮᱭᱟᱜ ᱠᱟᱹᱢᱤ ᱦᱩᱭᱩᱜᱼᱟ᱾ ᱱᱚᱜᱼᱚ ᱱᱟ ᱠᱚᱦᱚᱸ ᱡᱚᱛᱚ ᱞᱮ ᱡᱚᱜ ᱥᱟᱢᱴᱟᱣᱟ᱾ ᱚᱱᱛᱮ ᱨᱮ ᱟᱨᱚ ᱟᱹᱰᱤ ᱜᱟᱱ ᱢᱮᱱᱟᱜ ᱜᱮᱭᱟ ᱢᱟᱫ ᱯᱟᱞᱦᱟ ᱠᱚ᱾ ᱟᱫᱚ ᱱᱤᱛᱚᱜ ᱢᱟ ᱤᱭᱟᱹ ᱤᱫᱤᱜ ᱠᱟᱱᱟ ᱥᱮ, ᱥᱟᱠᱟᱢ ᱠᱚ ᱨᱚᱦᱚᱲ ᱤᱫᱤᱜ ᱠᱟᱱᱟ, ᱟᱫᱚ ᱫᱤᱱ ᱜᱮ ᱧᱩᱨᱩᱜᱼᱟ᱾ ᱦᱟᱴᱟ, ᱢᱟᱥᱮ ᱨᱟᱹᱜᱤᱜ ᱢᱮ, ᱪᱮᱫ ᱞᱮᱠᱟᱢ ᱨᱟᱹᱜᱤ ᱫᱟᱲᱮᱭᱟᱜᱼᱟ ᱢᱟᱥᱮ? ᱢᱟᱥᱮ᱾ ᱱᱚᱝᱠᱟ᱾ ᱦᱮᱸ, ᱨᱟᱹᱜᱤ ᱜᱚᱫ ᱱᱟᱭ᱾ ᱚᱱᱠᱟ ᱨᱟᱹᱜᱤᱢ ᱵᱟᱲᱟᱭᱟ? ᱢᱟᱥᱮ ᱟᱨᱚ ᱨᱟᱹᱜᱤᱜ ᱢᱮᱥᱮ, ᱟᱨᱚ ᱨᱟᱹᱜᱤᱜ ᱢᱮ᱾ ᱤᱱᱟᱹᱜᱮ᱾ ᱵᱟᱝ᱾ ᱢᱟᱥᱮ ᱵᱟᱹᱵᱩ ᱫᱟᱞᱮ ᱢᱮᱥᱮ, ᱵᱟᱹᱵᱩ ᱫᱟᱞᱮ ᱢᱮ᱾ ᱵᱟᱹᱵᱩ ᱫᱟᱞᱮᱢ ᱵᱟᱹᱵᱩ᱾ ᱵᱟᱹᱵᱩ ᱫᱟᱞᱮ ᱠᱟᱱᱟ᱾ ᱤᱱᱟᱹᱜᱮ, ᱤᱱᱟᱹᱜᱮ, ᱤᱱᱟᱹᱜᱮ᱾ ᱟᱨ ᱢᱟᱥᱮ ᱵᱟᱹᱵᱩ, ᱵᱟᱹᱵᱩ ᱨᱟᱹᱜᱤᱭᱟᱭ ᱢᱮ, ᱵᱟᱹᱵᱩ᱾ ᱨᱟᱹᱜᱤ ᱠᱚ ᱯᱩᱨᱟᱹᱭ ᱪᱮᱫ ᱜᱚᱫ ᱠᱟᱜᱼᱟ ᱜᱤᱫᱽᱨᱟᱹ ᱫᱚ᱾ ᱱᱮᱛᱟᱨ ᱚᱱᱟ ᱜᱮᱠᱚ ᱪᱮᱫ ᱫᱚ ᱢᱟᱲᱟᱝ, ᱨᱟᱹᱜᱤ ᱠᱚ ᱪᱮᱫᱟ ᱚᱠᱟᱨᱮ᱾ ᱛᱚ ᱱᱚᱜᱼᱚᱭ ᱱᱤᱛᱚᱜ ᱜᱮ ᱫᱟᱹᱛᱟᱹᱱᱤ ᱯᱷᱨᱮᱥ ᱵᱟᱲᱟ ᱠᱚ ᱦᱩᱭᱱᱟ, ᱟᱨ ᱱᱚᱜᱼᱚᱭ ᱤᱧᱟᱹᱜ ᱥᱯᱮᱥᱟᱞ ᱪᱟᱭ ᱧᱩ ᱦᱩᱭᱩᱜ ᱠᱟᱱᱟ᱾ ᱟᱢ ᱫᱚ ᱥᱟᱯᱲᱟᱣ ᱮᱱᱟᱢ? ᱩᱢ ᱮᱱᱟᱢ? ᱟᱹᱨᱩᱵ ᱵᱟᱲᱟᱭᱮᱱᱟᱢ? ᱪᱮᱫ ᱠᱟᱱᱟ? ᱱᱚᱰᱮ 5G tower ᱞᱟᱜᱟᱜ ᱠᱟᱱᱟ, ᱯᱩᱨᱟᱹ ᱵᱚᱢ ᱵᱚᱢ᱾ ᱟᱫᱚ ᱱᱮᱴ ᱨᱮᱱᱟᱜ ᱠᱳᱱᱳ ᱠᱚᱥᱴᱚ ᱫᱚ ᱵᱟᱝ ᱦᱩᱭᱩᱜᱼᱟ 5G ᱨᱮᱱᱟᱜ᱾ ᱦᱟᱱᱛᱮ ᱱᱮᱴ ᱵᱟᱠᱷᱨᱟ, 5G use ᱵᱟᱠᱷᱨᱟ ᱦᱟᱱᱛᱮ ᱠᱩᱞᱦᱤ ᱢᱩᱪᱟᱹᱫ ᱥᱮᱫ ᱪᱟᱞᱟᱣ ᱦᱩᱭᱩᱜ ᱛᱟᱦᱮᱱᱟ, ᱴᱳᱞ ᱜᱮᱴ ᱥᱮᱫ᱾ ᱟᱨ ᱱᱤᱛᱚᱜ ᱫᱚ ᱴᱳᱞ ᱜᱮᱴ ᱥᱮᱫ ᱦᱚᱸ ᱵᱟᱝ ᱪᱟᱞᱟᱣ ᱦᱩᱭᱩᱜᱼᱟ᱾ ᱱᱚᱰᱮ 5G ᱯᱩᱨᱟᱹ ᱨᱟᱹᱥᱠᱟᱹ ᱠᱷᱚᱵᱚᱨ, ᱨᱟᱹᱥᱠᱟᱹᱜ ᱠᱟᱱᱟᱢ ᱥᱮ ᱵᱟᱝ? ᱢᱳᱵᱟᱭᱤᱞ ᱜᱮ ᱵᱟᱹᱱᱩᱜ ᱛᱟᱢᱟ᱾ ᱢᱳᱵᱟᱭᱤᱞ ᱜᱮ ᱵᱟᱹᱱᱩᱜ ᱛᱟᱢᱟ᱾ ᱟᱫᱚ ᱮᱱ ᱨᱮᱦᱚᱸ ᱦᱮᱸ? ᱦᱮᱱᱟᱜᱼᱟ᱾ ᱢᱳᱵᱟᱭᱤᱞ ᱢᱮᱱᱟᱜ ᱛᱟᱢᱟ? ᱤᱧᱟᱹᱜ ᱵᱟᱹᱱᱩᱜ᱾ ᱦᱟᱱᱮ ᱪᱮᱫ ᱠᱚ ᱟᱬᱜᱚ ᱠᱮᱜᱼᱟ ᱧᱮᱞ ᱢᱮ, ᱟᱹᱰᱤ ᱰᱷᱟᱯ ᱰᱷᱟᱯᱟ᱾ 5G ᱠᱚ ᱞᱟᱜᱟᱣ ᱞᱟᱹᱜᱤᱫ ᱱᱟᱦᱟᱜ, ᱟᱫᱚ ᱛᱮᱦᱮᱧ ᱫᱚ ᱵᱟᱠᱚ ᱞᱟᱜᱟᱣᱮᱜᱼᱟ, ᱞᱟᱹᱭᱮᱫᱼᱟ ᱠᱚ 4-5 ᱫᱤᱱ ᱜᱟᱱ ᱥᱚᱢᱚᱭ ᱞᱟᱜᱟᱜᱼᱟ᱾ ᱱᱚᱣᱟ ᱪᱮᱫ ᱥᱟᱢᱟᱱ ᱪᱚ ᱛᱮᱦᱮᱧ ᱠᱚ ᱞᱟᱜᱟᱣᱮᱜᱼᱟ ᱦᱟᱸᱜ, ᱛᱚ ᱤᱱᱟᱹ ᱯᱚᱨᱮ ᱢᱤᱫ ᱥᱚᱯᱛᱟᱦᱚ ᱵᱷᱤᱛᱤᱨ ᱨᱮ ᱞᱟᱹᱭᱮᱫᱼᱟ ᱠᱚ 5G ᱠᱚ ᱞᱟᱜᱟᱣᱟ᱾ ᱨᱟᱹᱥᱠᱟᱹᱢ ᱵᱩᱡᱷᱟᱹᱣᱮᱫᱼᱟ ᱥᱮ ᱵᱟᱝ? ᱛᱚ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱵᱮᱲᱟ ᱨᱮᱱᱟᱜ 4:30 ᱵᱟᱡᱮ, ᱟᱨ ᱱᱤᱛᱚᱜ ᱱᱚᱛᱮ ᱪᱷᱟᱫᱽ ᱪᱮᱛᱟᱱ ᱥᱮᱫ ᱞᱤᱧ ᱫᱮᱡ ᱟᱠᱟᱱᱟ ᱵᱟᱹᱦᱩ ᱛᱟᱹᱞᱤᱧ᱾ ᱛᱚ ᱱᱚᱛᱮ ᱨᱮ ᱞᱩᱜᱽᱲᱤ ᱛᱟᱥᱮ ᱟᱠᱟᱫ ᱛᱟᱦᱮᱱᱟᱭ ᱵᱟᱹᱦᱩ, ᱱᱚᱛᱮ ᱨᱮ ᱠᱚᱢᱵᱚᱞ ᱥᱟᱯᱷᱟ ᱟᱠᱟᱫ ᱛᱟᱦᱮᱱ᱾ ᱟᱨ ᱨᱟᱵᱟᱝ ᱫᱤᱱ ᱠᱚᱢᱟ ᱪᱟᱵᱟ ᱜᱚᱫᱚᱜ ᱠᱟᱱᱟ, ᱟᱫᱚ ᱠᱚᱢᱵᱚᱞ ᱠᱚ ᱥᱟᱯᱷᱟ ᱠᱟᱛᱮ ᱱᱤᱛᱚᱜ ᱵᱟᱭ ᱠᱟᱜ ᱦᱩᱭᱩᱜᱼᱟ᱾ ᱱᱚᱜᱼᱚᱭ ᱮᱱᱟᱝ ᱨᱮ ᱥᱟᱯᱷᱟ ᱟᱠᱟᱫ ᱛᱟᱦᱮᱱᱟ, ᱵᱟᱭ ᱨᱚᱦᱚᱲ ᱠᱟᱱ ᱜᱮᱭᱟ᱾ ᱨᱚᱦᱚᱲ ᱮᱱᱛᱮ? ᱨᱚᱦᱚᱲ ᱠᱟᱱᱟ ᱮᱱᱟᱝ ᱥᱮᱛᱟᱜ ᱨᱮ᱾ ᱛᱚ ᱟᱫᱚ ᱥᱤᱛᱩᱝ ᱮᱜᱼᱟ ᱥᱮ ᱯᱩᱨᱟᱹ, ᱛᱚ ᱞᱚᱜᱚᱱ ᱫᱷᱟᱨᱟ ᱜᱮ ᱨᱚᱦᱚᱲᱮᱱᱟ᱾ ᱟᱨ ᱱᱤᱛᱚᱜ ᱢᱟ ᱨᱟᱵᱟᱝ ᱫᱤᱱ ᱠᱚ ᱪᱟᱵᱟ ᱜᱚᱫᱚᱜ ᱠᱟᱱᱟ, ᱠᱚᱢᱵᱚᱞ ᱠᱚ ᱥᱟᱯᱷᱟ ᱠᱟᱛᱮ ᱟᱫᱚ ᱵᱟᱭ ᱠᱟᱜ ᱦᱩᱭᱩᱜᱼᱟ᱾ ᱟᱨ ᱦᱚᱞᱟ ᱢᱟᱫᱷᱮᱨ ᱠᱷᱚᱱᱟᱜ ᱢᱤᱫᱴᱟᱝ ᱠᱟᱛᱷᱟ ᱟᱹᱰᱤ ᱡᱳᱨ ᱟᱸᱡᱚᱢᱚᱜ ᱠᱟᱱᱟ, ᱛᱚ ᱢᱮᱱᱮᱫᱼᱟ ᱠᱚ ᱜᱤᱫᱽᱨᱟᱹ ᱠᱚᱠᱚ ᱠᱩᱢᱵᱽᱲᱩᱭᱮᱫ ᱠᱚᱣᱟ ᱟᱹᱰᱤ ᱡᱳᱨ᱾ ᱟᱫᱚ ᱤᱧ ᱦᱚᱸ ᱢᱟᱲᱟᱝ ᱫᱚ ᱵᱟᱹᱧ ᱯᱟᱹᱛᱭᱟᱹᱜ ᱠᱟᱱ ᱛᱟᱦᱮᱱᱟ, ᱛᱚ ᱤᱧ ᱦᱚᱸ ᱠᱷᱟᱹᱞᱤ ᱠᱷᱟᱹᱞᱤ ᱜᱤᱧ ᱢᱚᱱᱮᱭᱮᱫ ᱛᱟᱦᱮᱱᱟ᱾ ᱟᱫᱚ ᱢᱮᱱᱠᱷᱟᱱ ᱟᱞᱮ ᱟᱹᱛᱩ ᱥᱩᱨ ᱠᱚᱨᱮ ᱦᱩᱭ ᱵᱟᱲᱟᱭᱮᱱᱟ ᱥᱮ, ᱥᱟᱵ ᱵᱟᱲᱟ ᱠᱮᱫ ᱠᱚᱣᱟ ᱠᱚ, ᱟᱫᱚ ᱚᱱᱟ ᱠᱷᱟᱹᱛᱤᱨ ᱱᱤᱛᱚᱜ ᱫᱚ ᱤᱧ ᱦᱚᱸ ᱯᱟᱹᱛᱭᱟᱹᱣ ᱦᱮᱡ ᱟᱹᱫᱤᱧᱟ᱾ ᱢᱟᱲᱟᱝ ᱢᱟᱲᱟᱝ ᱫᱚ ᱵᱟᱹᱧ ᱯᱟᱹᱛᱭᱟᱹᱜ ᱠᱟᱱ ᱛᱟᱦᱮᱱᱟ, ᱤᱧ ᱫᱚ ᱠᱷᱟᱹᱞᱤ ᱜᱮᱠᱚ ᱞᱟᱹᱭᱮᱫᱼᱟ ᱠᱚ᱾ ᱟᱫᱚ ᱦᱚᱞᱟ ᱫᱚ ᱵᱟᱝ, ᱢᱟᱫᱷᱮᱨ ᱦᱤᱞᱳᱜ ᱱᱚᱛᱮ ᱟᱞᱮ ᱟᱹᱛᱩ ᱥᱩᱨ ᱨᱮᱜᱮ ᱢᱤᱫᱴᱟᱝ ᱠᱚ ᱥᱟᱵ ᱞᱮᱫᱮᱭᱟ ᱠᱚ, ᱩᱱᱤ ᱫᱚ ᱠᱩᱢᱵᱽᱲᱩ ᱠᱟᱱ ᱜᱮᱭᱟ ᱞᱟᱹᱭᱮᱫᱼᱟ ᱠᱚ᱾ ᱛᱚ ᱯᱩᱨᱟᱹ ᱟᱹᱰᱤ ᱥᱚᱠᱛᱚ ᱠᱚ ᱫᱟᱞ ᱵᱟᱲᱟ ᱠᱮᱫᱮᱭᱟ, ᱤᱱᱟᱹ ᱯᱚᱨᱮ ᱛᱷᱟᱱᱟ ᱵᱟᱞᱟ ᱠᱚ ᱦᱚᱦᱚᱣᱟᱫ ᱠᱚᱣᱟ ᱟᱨ ᱛᱷᱟᱱᱟ ᱵᱟᱞᱟ ᱫᱚ ᱦᱮᱡ ᱠᱟᱛᱮ ᱠᱚ ᱤᱫᱤ ᱠᱮᱫᱮᱭᱟ᱾ ᱟᱨ ᱤᱱᱟᱹ ᱯᱚᱨᱮ ᱚᱸᱰᱮ ᱦᱩᱭᱱᱟ, ᱤᱱᱟᱹ ᱯᱚᱨᱮ ᱟᱨᱚ ᱱᱚᱛᱮ ᱪᱟᱸᱫᱟᱱ ᱨᱮᱠᱚ ᱞᱟᱹᱭᱟ, ᱟᱞᱮ ᱟᱹᱛᱩ ᱥᱩᱨ ᱫᱷᱟᱨᱟ ᱨᱮᱜᱮ ᱢᱮᱱᱟᱜᱼᱟ᱾ ᱛᱚ ᱚᱸᱰᱮ ᱦᱚᱸ ᱵᱟᱨᱭᱟ ᱠᱚ ᱥᱟᱵ ᱞᱮᱫ ᱠᱤᱱᱟ᱾ ᱟᱨ ᱱᱤᱛᱚᱜ ᱫᱚ ᱱᱚᱝᱠᱟ ᱟᱠᱟᱱᱟ, ᱢᱟᱱᱮ ᱜᱚᱴᱟ ᱜᱮ ᱱᱚᱣᱟ ᱠᱷᱚᱵᱚᱨ ᱫᱚ ᱯᱟᱥᱱᱟᱣ ᱟᱠᱟᱱᱟ, ᱯᱩᱨᱟᱹ ᱜᱚᱴᱟ ᱜᱮ ᱮᱠᱫᱚᱢ ᱵᱚᱛᱚᱨ ᱪᱟᱵᱟ ᱟᱠᱟᱱᱟ ᱠᱚ ᱦᱚᱲ ᱠᱚ᱾ ᱟᱨ ᱱᱤᱛᱚᱜ ᱯᱩᱨᱟᱹ ᱟᱹᱛᱩ ᱟᱹᱛᱩ, ᱢᱟᱱᱮ ᱟᱹᱛᱩ ᱨᱮᱱ ᱦᱚᱲ ᱠᱚ ᱯᱩᱨᱟᱹ ᱵᱩᱰᱤᱭᱟᱹ ᱠᱚ, ᱟᱜ ᱥᱟᱨ ᱠᱚ ᱥᱟᱵ ᱠᱟᱛᱮ ᱯᱩᱨᱟᱹ ᱧᱤᱫᱟᱹ ᱠᱚ ᱚᱰᱚᱠᱚᱜ ᱠᱟᱱᱟ, ᱯᱩᱨᱟᱹ ᱧᱤᱫᱟᱹ ᱰᱤᱭᱩᱴᱤᱭᱮᱫᱼᱟ ᱠᱚ᱾ ᱮᱱᱠᱷᱟᱱ 10 ᱵᱟᱡᱮ ᱠᱷᱚᱱᱟᱜ ᱯᱩᱨᱟᱹ 3-4 ᱵᱟᱡᱮ ᱫᱷᱟᱹᱨᱤᱡ ᱠᱚ ᱰᱤᱭᱩᱴᱤᱭᱮᱫᱼᱟ ᱠᱚ, ᱥᱮᱛᱟᱜ ᱫᱷᱟᱹᱨᱤᱡ᱾ ᱟᱨ ᱟᱞᱮ ᱦᱚᱸ ᱦᱚᱞᱟ ᱢᱟᱫᱷᱮᱨ ᱠᱷᱚᱱᱟᱜ ᱫᱚ ᱧᱤᱫᱟᱹ ᱞᱮ ᱚᱰᱚᱠᱚᱜ ᱠᱟᱱᱟ ᱯᱩᱨᱟᱹ ᱰᱤᱭᱩᱴᱤ ᱵᱟᱠᱷᱨᱟ᱾ ᱟᱨ ᱧᱤᱫᱟᱹ ᱵᱮᱲᱟ ᱯᱩᱨᱟᱹ ᱪᱮᱛᱟᱱ ᱪᱮᱛᱟᱱ ᱛᱮ ᱰᱨᱳᱱ ᱠᱚ ᱚᱴᱟᱝ ᱮᱫᱼᱟ ᱠᱚ᱾ ᱟᱫᱚ ᱚᱠᱚᱭ ᱚᱴᱟᱝ ᱮᱫᱼᱟ ᱚᱱᱟ ᱠᱷᱚᱵᱚᱨ ᱵᱟᱝ ᱧᱟᱢᱚᱜ ᱠᱟᱱᱟ᱾ ᱮᱠᱫᱚᱢ ᱟᱹᱰᱤ ᱜᱟᱱ ᱰᱨᱳᱱ ᱚᱴᱟᱝᱚᱜ ᱠᱟᱱᱟ, 10ᱴᱤ 15ᱴᱤ ᱜᱟᱱ ᱰᱨᱳᱱ ᱠᱚ ᱚᱴᱟᱝ ᱮᱫᱼᱟ ᱱᱚᱝᱠᱟ ᱛᱮ ᱯᱩᱨᱟᱹ ᱪᱮᱛᱟᱱ ᱪᱮᱛᱟᱱ ᱛᱮ᱾ ᱟᱫᱚ ᱚᱠᱟ ᱥᱮᱱ ᱠᱷᱚᱱᱟᱜ ᱠᱚ ᱟᱲᱟᱜᱮᱜᱼᱟ ᱚᱱᱟ ᱵᱟᱝ ᱴᱷᱤᱠᱟᱹ ᱧᱟᱢᱚᱜ ᱠᱟᱱᱟ᱾ ᱟᱨ ᱦᱚᱞᱟ ᱧᱤᱫᱟᱹ, ᱱᱚᱜᱼᱚᱭ ᱪᱟᱞᱟᱣᱮᱱ ᱧᱤᱫᱟᱹ, ᱛᱮᱦᱮᱧ ᱪᱟᱞᱟᱣᱮᱱ ᱧᱤᱫᱟᱹ ᱦᱟᱸᱜ, ᱱᱚᱜᱼᱚ ᱱᱚᱣᱟ ᱟᱞᱮ ᱟᱹᱛᱩ ᱥᱩᱨ ᱨᱮᱜᱮ ᱱᱚᱛᱮ ᱜᱟᱰᱟ ᱯᱟᱨᱚᱢ ᱥᱮᱫ ᱨᱮ ᱚᱸᱰᱮ ᱢᱤᱫᱴᱟᱝ ᱜᱤᱫᱽᱨᱟᱹ ᱠᱚ ᱠᱩᱢᱵᱽᱲᱩᱭᱮ ᱠᱟᱱ ᱛᱟᱦᱮᱱᱟ᱾ ᱚᱸᱰᱮ ᱦᱚᱸ ᱚᱱᱠᱟᱜᱮ ᱤᱱᱠᱟᱹ ᱧᱤᱫᱟᱹ 12 ᱵᱟᱡᱮ ᱥᱮᱱ ᱠᱚ ᱞᱟᱹᱭᱮᱫᱼᱟ ᱠᱚ᱾ ᱟᱫᱚ ᱱᱤᱛᱚᱜ ᱢᱟ ᱯᱩᱨᱟᱹ ᱟᱹᱛᱩ ᱟᱹᱛᱩ ᱦᱚᱲ ᱠᱚ ᱰᱤᱭᱩᱴᱤᱭᱮᱫᱼᱟ ᱥᱮ, ᱜᱚᱴᱟ ᱟᱹᱛᱩ ᱨᱮᱜᱮ ᱱᱚᱣᱟ ᱟᱞᱮ ᱥᱩᱨ ᱨᱮᱫᱚ ᱯᱩᱨᱟᱹ ᱢᱟᱱᱮ ᱦᱚᱲ ᱠᱚ ᱧᱤᱫᱟᱹ ᱠᱚ ᱚᱰᱚᱠᱚᱜ ᱠᱟᱱᱟ ᱠᱚ, ᱢᱟᱱᱮ ᱟᱹᱛᱩ ᱨᱮᱱ ᱦᱚᱲ ᱯᱩᱨᱟᱹ ᱡᱚᱴᱟᱣ ᱟᱛᱮᱱ 10-12 ᱡᱚᱱ ᱜᱟᱱ ᱯᱩᱨᱟᱹ ᱰᱤᱭᱩᱴᱤᱭᱮᱫᱼᱟ ᱠᱚ ᱠᱩᱞᱦᱤ ᱠᱩᱞᱦᱤ ᱛᱮ, ᱢᱟᱱᱮ ᱜᱚᱴᱟ ᱵᱟᱲᱜᱮ ᱠᱚ ᱥᱮᱱ ᱜᱚᱴᱟ ᱞᱟᱭᱤᱴ ᱟᱛᱮᱱ ᱜᱚᱴᱟ ᱠᱚ ᱰᱤᱭᱩᱴᱤᱭᱮᱫᱼᱟ ᱠᱚ᱾ ᱟᱫᱚ ᱟᱞᱮ ᱦᱚᱸ ᱦᱩᱭᱱᱟ 3 ᱫᱤᱱ, ᱛᱮᱦᱮᱧ ᱢᱮᱥᱟ ᱦᱟᱸᱜ 3 ᱫᱤᱱ ᱦᱩᱭᱩᱜᱼᱟ, ᱟᱞᱮ ᱦᱚᱸ ᱡᱚᱴᱟᱣ ᱟᱛᱮ ᱠᱚᱲᱟ ᱠᱚ ᱯᱩᱨᱟᱹ ᱞᱮ ᱰᱤᱭᱩᱴᱤᱭᱮᱫᱼᱟ᱾ ᱢᱟᱱᱮ ᱵᱚᱛᱚᱨ ᱵᱩᱡᱷᱟᱹᱜ ᱠᱟᱱᱟ ᱥᱮ, ᱢᱟᱲᱟᱝ ᱢᱟ ᱤᱧ ᱦᱚᱸ ᱵᱟᱹᱧ ᱯᱟᱹᱛᱭᱟᱹᱜ ᱠᱟᱱ ᱛᱟᱦᱮᱱᱟ ᱡᱮ ᱥᱟᱹᱨᱤ ᱥᱮ ᱠᱷᱟᱹᱞᱤ᱾ ᱟᱫᱚ ᱱᱤᱛᱚᱜ ᱫᱚ ᱱᱚᱜᱼᱚᱭ ᱱᱚᱝᱠᱟ ᱜᱚᱴᱟ ᱜᱷᱚᱴᱚᱱᱟ ᱦᱩᱭ ᱵᱟᱲᱟᱜ ᱠᱟᱱᱟ, ᱟᱫᱚ ᱚᱱᱟ ᱠᱷᱟᱹᱛᱤᱨ ᱯᱩᱨᱟᱹ ᱵᱚᱛᱚᱨ ᱵᱩᱡᱷᱟᱹᱜ ᱠᱟᱱ ᱜᱮᱭᱟ, ᱟᱹᱰᱤ ᱥᱚᱠᱛᱚ ᱵᱩᱡᱷᱟᱹᱜ ᱠᱟᱱᱟ᱾ ᱟᱨ ᱧᱤᱫᱟᱹ ᱵᱮᱲᱟ ᱯᱩᱨᱟᱹ ᱱᱚᱝᱠᱟᱛᱮ ᱰᱨᱳᱱ ᱚᱴᱟᱝᱚᱜ ᱠᱟᱱᱟ, 10ᱴᱤ 12ᱴᱤ ᱜᱟᱱ ᱰᱨᱳᱱ ᱠᱚ ᱚᱴᱟᱝᱮᱜᱼᱟ᱾ ᱢᱤᱫᱴᱟᱝ ᱫᱚᱢ ᱞᱟᱹᱭᱟ ᱵᱟᱠᱷᱟᱱ ᱚᱠᱚᱭ ᱪᱚ ᱦᱟᱸᱜ ᱚᱱᱠᱟ ᱰᱨᱳᱱ ᱩᱰᱟᱹᱣᱮᱜᱼᱟ, ᱟᱫᱚ ᱩᱱᱟᱹᱜ ᱰᱷᱮᱨ ᱰᱨᱳᱱ ᱩᱰᱟᱹᱜ ᱠᱟᱱᱟ, ᱢᱟᱱᱮ ᱚᱠᱚᱭ ᱩᱰᱟᱹᱣᱮᱜᱼᱟ ᱚᱱᱟ ᱴᱷᱤᱠᱟᱹ ᱵᱟᱝ ᱴᱷᱤᱠᱟᱹ ᱧᱟᱢᱚᱜ ᱠᱟᱱᱟ, ᱟᱨ ᱚᱠᱟ ᱠᱷᱚᱱ ᱠᱚ ᱩᱰᱟᱹᱣᱮᱜᱼᱟ ᱚᱱᱟ ᱴᱷᱤᱠᱟᱹ ᱵᱟᱝ ᱴᱷᱤᱠᱟᱹ ᱧᱟᱢᱚᱜ ᱠᱟᱱᱟ᱾ ᱟᱫᱚ ᱚᱱᱟᱜᱮ ᱯᱩᱨᱟᱹ ᱵᱚᱛᱚᱨ ᱵᱩᱡᱷᱟᱹᱜ ᱠᱟᱱᱟ᱾ ᱟᱨ ᱟᱯᱮ ᱦᱚᱸ ᱥᱟᱵᱫᱷᱟᱱ ᱨᱮ ᱛᱟᱦᱮᱱ ᱯᱮ᱾ ᱛᱚ ᱱᱚᱜᱼᱚ ᱱᱚᱝᱠᱟ ᱜᱤᱫᱽᱨᱟᱹ ᱠᱚ, ᱡᱚᱛᱚ ᱦᱚᱲ ᱨᱮᱱ ᱜᱮ ᱜᱤᱫᱽᱨᱟᱹ ᱠᱚ ᱢᱮᱱᱟᱜ ᱠᱚᱣᱟ, ᱛᱚ ᱜᱤᱫᱽᱨᱟᱹ ᱠᱚ ᱥᱟᱵᱫᱷᱟᱱ ᱨᱮ ᱫᱚᱦᱚ ᱠᱟᱠᱚ ᱯᱮ, ᱦᱟᱱᱛᱮ ᱱᱟᱛᱮ ᱟᱞᱚ ᱯᱮ ᱫᱟᱬᱟ ᱦᱚᱪᱚ ᱟᱠᱚᱣᱟ᱾ ᱟᱨ ᱥᱠᱩᱞ ᱠᱚᱦᱚᱸ ᱪᱟᱞᱟᱜ ᱨᱮᱦᱚᱸ ᱤᱫᱤ ᱦᱚᱴᱚ ᱠᱟᱠᱚ ᱯᱮ ᱟᱨ ᱥᱠᱩᱞ ᱠᱷᱚᱱ ᱦᱚᱸ ᱟᱹᱜᱩ ᱠᱚᱯᱮ᱾ ᱛᱚ ᱚᱱᱟᱜᱮ, ᱛᱚ ᱟᱞᱮ ᱦᱚᱸ ᱚᱱᱠᱟᱜᱮ ᱯᱩᱨᱟᱹ ᱟᱹᱰᱤ ᱵᱚᱛᱚᱨ ᱵᱩᱡᱷᱟᱹᱜ ᱠᱟᱱᱟ᱾ ᱱᱚᱣᱟ ᱟᱹᱛᱩ ᱠᱚ ᱦᱩᱞᱪᱩᱞ ᱵᱩᱡᱷᱟᱹᱣ, ᱢᱟᱱᱮ ᱦᱩᱞᱪᱩᱞ ᱪᱟᱵᱟ ᱟᱠᱟᱱᱟ, ᱩᱱᱟᱹᱜ ᱵᱚᱛᱚᱨ ᱵᱩᱡᱷᱟᱹᱜ ᱠᱟᱱᱟ᱾ ᱟᱞᱮ ᱢᱟ ᱟᱨ ᱱᱚᱛᱮ ᱨᱳᱰ ᱫᱷᱟᱨᱮ ᱜᱮᱭᱟ ᱥᱮ, ᱛᱚ ᱴᱟᱴᱠᱟ ᱜᱮ ᱠᱚ ᱦᱤᱡᱩᱜᱼᱟ, ᱜᱤᱫᱽᱨᱟᱹ ᱠᱚᱠᱚ ᱤᱫᱤ ᱠᱚᱣᱟ ᱴᱟᱴᱠᱟ ᱜᱮ᱾ ᱟᱞᱮ ᱢᱟ ᱱᱚᱝᱠᱟᱛᱮ ᱦᱚᱨ ᱢᱮᱱᱟᱜᱼᱟ, ᱞᱟᱫᱮ ᱠᱚᱛᱮ ᱠᱚ ᱤᱫᱤ ᱠᱚᱣᱟ ᱴᱟᱴᱠᱟ ᱜᱮ᱾ ᱟᱨ ᱩᱱᱤ ᱛᱷᱚᱲᱤᱢ ᱥᱟᱵ ᱧᱟᱢ ᱫᱟᱲᱮᱭᱟᱭᱟ᱾ ᱠᱩᱞᱦᱤ ᱠᱚᱫᱚ ᱤᱭᱟᱹ ᱠᱟᱜᱼᱟ ᱞᱮ, ᱦᱟᱱᱟ ᱢᱩᱪᱟᱹᱫ ᱨᱮ ᱟᱨ ᱱᱚᱣᱟ ᱢᱩᱪᱟᱹᱫ ᱨᱮ ᱯᱩᱨᱟᱹ ᱞᱮ ᱜᱮᱴ ᱞᱮ ᱵᱮᱱᱟᱣ ᱠᱟᱜᱼᱟ, ᱥᱤᱞ ᱠᱟᱜᱼᱟ ᱞᱮ, ᱯᱩᱨᱟᱹ ᱪᱟᱹᱵᱷᱤ ᱞᱮ ᱞᱟᱜᱟᱣ ᱠᱟᱜᱼᱟ ᱥᱤᱠᱲᱤ ᱟᱛᱮᱱ᱾ ᱟᱫᱚ ᱮᱴᱟᱜ ᱜᱟᱹᱰᱤ ᱠᱚᱫᱚ ᱵᱟᱞᱮ ᱵᱚᱞᱚ ᱦᱚᱪᱚᱣᱟᱜ ᱠᱟᱱᱟ ᱱᱤᱛᱚᱜ ᱫᱚ᱾ ᱢᱟᱱᱮ ᱵᱟᱦᱨᱮ ᱨᱮᱱ ᱦᱚᱲ ᱦᱚᱸ ᱡᱟᱦᱟᱸᱭ ᱟᱹᱠᱷᱨᱤᱧ ᱵᱟᱞᱟ ᱠᱚ, ᱩᱱᱫᱤᱱ ᱢᱟ ᱦᱟᱹᱱᱤ ᱱᱟᱹᱭ ᱡᱟᱦᱟᱱᱟᱜ ᱜᱮ ᱟᱹᱠᱷᱨᱤᱧ ᱠᱚᱠᱚ ᱦᱤᱡᱩᱜᱼᱟ, ᱛᱚ ᱱᱤᱛᱚᱜ ᱫᱚ ᱪᱤᱞᱤ ᱟᱹᱠᱷᱨᱤᱧ ᱵᱟᱞᱟ ᱦᱚᱸ ᱪᱤᱞᱤ ᱦᱚᱸ ᱵᱟᱞᱮ ᱦᱮᱡ ᱦᱚᱪᱚ ᱟᱠᱚ ᱠᱟᱱᱟ᱾ ᱟᱨ ᱟᱯᱮ ᱦᱚᱸ ᱱᱤᱛᱚᱜ ᱟᱱᱠᱷᱟ ᱦᱚᱲ, ᱢᱟᱱᱮ ᱡᱟᱦᱟᱸᱭ ᱵᱟᱯᱮ ᱪᱤᱱᱦᱟᱹᱣ ᱠᱚᱣᱟ, ᱩᱱᱠᱩ ᱦᱚᱲ ᱫᱚ ᱟᱞᱚ ᱯᱮ ᱵᱚᱞᱚ ᱦᱚᱪᱚ ᱠᱚᱣᱟ ᱟᱹᱛᱩ ᱠᱚᱫᱚ᱾ ᱢᱟᱱᱮ ᱱᱤᱛᱚᱜ ᱫᱚ ᱢᱟᱱᱮ ᱦᱟᱱᱟ ᱱᱟᱣᱟ ᱵᱟᱦᱟᱱᱟ ᱛᱮᱠᱚ ᱦᱤᱡᱩᱜ ᱠᱟᱱᱟ ᱠᱚ ᱟᱨ ᱧᱮᱞ ᱤᱫᱤᱭᱮᱫ ᱠᱚ ᱟᱨ ᱧᱤᱫᱟᱹ ᱵᱮᱲᱟ ᱠᱚ ᱦᱤᱡᱩᱜ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ ᱟᱨ ᱟᱨᱚ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾